ᱫᱷᱚᱨᱚᱢ ᱠᱟᱛᱷᱟ ᱟᱨ ᱪᱮᱫ᱾ ᱫᱷᱚᱨᱚᱢ ᱠᱟᱛᱷᱟ ᱢᱮᱱᱛᱮ ᱫᱚ ᱱᱚᱰᱮ ᱫᱚ ᱚᱱᱮ ᱥᱟᱹᱨᱤ ᱫᱷᱚᱨᱚᱢ ᱠᱟᱛᱷᱟ ᱜᱮ, ᱥᱟᱹᱨᱤ ᱫᱷᱚᱨᱚᱢ ᱠᱟᱛᱷᱟ᱾ ᱠᱩᱞᱤ ᱡᱩᱜᱽ ᱨᱮ ᱢᱮᱱᱟᱜ ᱮᱠᱮᱱ ᱫᱷᱚᱨᱚᱢ ᱨᱮᱱᱟᱜ ᱪᱷᱩᱞᱞᱤ, ᱢᱟᱹᱱᱢᱤ ᱜᱮᱵᱚᱱ ᱠᱩᱞᱤ ᱟᱠᱟᱱ ᱯᱟᱯ ᱛᱮ ᱜᱩᱞᱞᱟᱹ ᱜᱩᱞᱞᱤ᱾ ᱠᱩᱞᱤ ᱡᱩᱜᱽ ᱨᱮᱫᱚ ᱪᱷᱩᱞᱞᱤ, ᱪᱷᱩᱞᱞᱤ ᱢᱮᱱᱛᱮ ᱫᱚ ᱡᱟᱦᱟᱸ ᱫᱚ ᱪᱷᱩᱞᱟᱹᱜᱼᱟ ᱟᱨ ᱪᱮᱫ, ᱩᱞ ᱠᱚ ᱡᱟᱦᱟᱸ ᱵᱚᱱ ᱦᱚᱭᱚᱭ ᱫᱚ ᱦᱚᱭᱚ, ᱱᱚᱜᱼᱚ ᱱᱚᱝᱠᱟᱱᱟᱜ ᱫᱷᱚᱨᱚᱢ ᱨᱮᱱᱟᱜ ᱪᱷᱩᱞᱞᱤ ᱢᱮᱱᱟᱜᱼᱟ᱾ ᱫᱷᱚᱨᱚᱢ ᱛᱮ ᱟᱢ ᱴᱷᱤᱠ ᱴᱷᱟᱠ ᱵᱟᱢ ᱛᱟᱦᱮᱱ ᱠᱷᱟᱡ ᱢᱩᱥᱠᱤᱞ ᱢᱮᱱᱟᱜᱼᱟ ᱟᱨ ᱪᱮᱫ, ᱦᱮᱸ᱾ ᱧᱩᱛᱩᱢ ᱜᱮᱠᱚ ᱢᱮᱛᱟᱜ ᱠᱟᱱᱟ ᱠᱩᱞᱤ, ᱫᱤᱱ ᱫᱚ ᱟᱹᱰᱤ ᱵᱚᱜᱮ ᱜᱮᱭᱟ᱾ ᱱᱚᱜᱼᱚᱭ ᱡᱮ ᱥᱮᱪᱮᱫ ᱮ ᱮᱢᱟᱵᱚᱱ ᱠᱟᱱᱟ, ᱱᱚᱰᱮ ᱜᱤᱧ ᱢᱩᱪᱟᱹᱫ ᱮᱫᱟ᱾ ᱱᱚᱜᱼᱚᱭ ᱡᱮ ᱥᱮᱪᱮᱫ ᱮᱫ ᱵᱚᱱᱟ, ᱥᱮᱪᱮᱫ ᱮ ᱮᱢᱟᱵᱚᱱ ᱠᱟᱱᱟ, ᱢᱮᱱᱫᱟ ᱧᱩᱛᱩᱢ ᱜᱮ ᱠᱩᱞᱤ ᱠᱟᱱᱟ, ᱠᱤᱱᱛᱩ ᱫᱤᱱ ᱫᱚ ᱵᱮᱥ ᱜᱮᱭᱟ᱾ ᱫᱚᱦᱚᱭ ᱢᱮᱥᱮ ᱱᱚᱣᱟ ᱛᱩᱞᱩᱡ ᱟᱢᱟᱜ ᱡᱤᱣᱤ ᱛᱚᱸᱜᱮ, ᱫᱷᱚᱨᱚᱢ ᱨᱮᱜᱮ ᱫᱚᱦᱚ ᱠᱟᱛᱟᱢ ᱟᱢᱟᱜ ᱢᱚᱱᱮ ᱡᱚᱵᱮ, ᱡᱤᱣᱤ ᱨᱮᱱᱟᱜ ᱥᱩᱠᱮᱢ ᱧᱟᱢᱟ ᱚᱸᱰᱮ ᱜᱮ ᱪᱚ ᱛᱚᱵᱮ᱾ ᱱᱚᱜᱼᱚᱭ ᱠᱩᱞᱤ ᱡᱩᱜᱽ ᱠᱟᱱᱟ, ᱠᱩᱞᱤ ᱫᱤᱱ ᱠᱟᱱᱟ, ᱠᱤᱱᱛᱩ ᱫᱤᱱ ᱫᱚ ᱵᱟᱝ ᱠᱩᱞᱤᱭᱟ, ᱟᱵᱚ ᱜᱮᱵᱚᱱ ᱠᱩᱞᱤᱭᱮ ᱠᱟᱱᱟ᱾ ᱚᱱᱟ ᱠᱷᱟᱹᱛᱤᱨ ᱞᱟᱹᱭ ᱠᱮᱫᱟ, ᱟᱵᱚ ᱫᱚ ᱫᱷᱚᱨᱚᱢ ᱨᱮ ᱢᱚᱱᱮ ᱡᱚᱵᱮ ᱠᱟᱛᱟ ᱵᱚᱱ ᱯᱮ᱾ ᱫᱷᱚᱨᱚᱢ ᱢᱟᱱᱟᱣ, ᱫᱷᱚᱨᱚᱢ ᱵᱟᱛᱟᱣ, ᱫᱷᱚᱨᱚᱢ ᱢᱮᱱᱛᱮ ᱫᱚ ᱧᱩᱛᱩᱢ ᱫᱚ ᱵᱟᱝ, ᱫᱷᱚᱨᱚᱢ ᱢᱮᱱᱛᱮ ᱫᱚ ᱱᱤᱛ ᱱᱤᱭᱚᱢ ᱨᱮ ᱛᱟᱦᱮᱱ, ᱱᱤᱭᱚᱢ ᱫᱷᱚᱨᱚᱢ, ᱱᱤᱭᱚᱢ ᱫᱷᱚᱨᱚᱢ ᱡᱟᱦᱟᱸ ᱵᱚᱱ ᱞᱟᱹᱭ, ᱱᱤᱭᱚᱢ ᱨᱮ ᱛᱟᱦᱮᱱ, ᱱᱤᱭᱚᱢ ᱯᱟᱞᱟᱣ ᱢᱟᱱᱟᱣ ᱨᱮ ᱛᱟᱦᱮᱱ᱾ ᱟᱨ ᱡᱟᱦᱟᱸ ᱞᱟᱦᱟ ᱠᱟᱛᱷᱟᱭ ᱞᱟᱹᱭ ᱠᱮᱫᱟ, ᱪᱟᱸᱫᱚ ᱵᱚᱸᱜᱟ ᱥᱮᱵᱟ, ᱥᱟᱹᱨᱤ ᱰᱟᱦᱟᱨ ᱨᱮ ᱛᱟᱦᱮᱱ ᱟᱨ ᱱᱤᱛ ᱱᱤᱭᱚᱢ ᱨᱮ ᱛᱟᱦᱮᱱ, ᱱᱚᱜᱼᱚ ᱱᱚᱣᱟ ᱠᱚ ᱨᱮ ᱛᱟᱦᱮᱸ ᱞᱮᱱᱠᱷᱟᱱ ᱟᱵᱚ ᱥᱩᱠ ᱟᱨ ᱥᱩᱞᱩᱠ ᱵᱚᱱ ᱧᱟᱢᱟ᱾ ᱱᱮᱰᱮ ᱜᱤᱧ ᱢᱩᱪᱟᱹᱫ ᱮᱫ ᱛᱟᱵᱚᱱᱟ᱾ ᱥᱟᱱᱟᱢ ᱠᱚ ᱡᱚᱦᱟᱨ᱾